ᱜᱟᱛᱮ ᱠᱚ, ᱱᱚᱣᱟ ᱨᱮᱫᱚ ᱮᱠᱷᱮᱱ ᱰᱟᱵᱟ ᱞᱤᱧ ᱫᱚᱦᱚ ᱟᱠᱟᱜᱼᱟ᱾ ᱱᱚᱜᱼᱚᱭ ᱛᱟᱨᱟ, ᱱᱚᱣᱟ ᱨᱮᱫᱚ ᱠᱟᱹᱡ ᱢᱮᱱᱟᱜᱼᱟ, ᱱᱚᱣᱟ ᱨᱮᱫᱚ ᱵᱟᱹᱱᱩᱜ ᱟᱠᱟᱜᱼᱟ᱾ ᱱᱚᱣᱟ ᱨᱮ ᱪᱮᱫ ᱢᱮᱱᱟᱜᱼᱟ ᱞᱟᱹᱭ ᱟᱯᱮᱭᱟᱞᱤᱧ᱾ ᱱᱚᱣᱟ ᱨᱮᱫᱚ ᱢᱮᱱᱟᱜᱼᱟ ᱨᱚᱝᱜᱳᱞᱤ᱾ ᱱᱚᱜᱼᱚᱭ ᱱᱚᱣᱟ ᱨᱮᱫᱚ ᱢᱮᱱᱟᱜ ᱧᱚᱜ ᱜᱮᱭᱟ, ᱟᱨ ᱱᱚᱣᱟ ᱨᱮᱫᱚ ᱠᱟᱹᱴᱤᱡ ᱠᱟᱹᱴᱤᱡ ᱢᱮᱱᱟᱜᱼᱟ᱾ ᱱᱚᱣᱟ ᱨᱮ ᱦᱚᱸ ᱦᱳᱣᱟᱭᱤᱴ ᱠᱟᱞᱟᱨᱟᱜ ᱢᱮᱱᱟᱜᱼᱟ ᱨᱚᱝᱜᱳᱞᱤ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ ᱜᱟᱛᱮ ᱠᱚ, ᱡᱟᱶᱟᱭ ᱛᱤᱠᱤᱱ ᱠᱤᱱ ᱟᱹᱜᱩ ᱟᱠᱟᱫ ᱞᱤᱧᱟ ᱨᱚᱝᱜᱳᱞᱤ, ᱛᱤᱱᱟᱹᱜ ᱰᱷᱮᱨ᱾ ᱱᱚᱜᱼᱚᱭ ᱛᱤᱱᱟᱹᱜ ᱵᱷᱮᱨᱟᱭᱴᱤ ᱠᱟᱞᱟᱨ ᱧᱮᱞ ᱫᱟᱲᱮᱭᱟᱜ ᱠᱟᱱ ᱜᱮᱭᱟ ᱯᱮ᱾ ᱱᱚᱣᱟ ᱠᱚᱫᱚ ᱡᱚᱛᱚ ᱱᱚᱣᱟ ᱰᱟᱵᱟ ᱨᱮᱞᱤᱧ ᱥᱟᱢᱵᱟᱣᱟ᱾ ᱱᱚᱣᱟ ᱰᱟᱵᱟ ᱨᱮ ᱥᱟᱢᱵᱟᱣ ᱯᱚᱨᱮ ᱟᱫᱚ ᱱᱟᱦᱟᱜ ᱨᱚᱝᱜᱳᱞᱤ ᱞᱤᱧ ᱵᱮᱱᱟᱣᱟ᱾ ᱦᱮᱞᱳ ᱜᱟᱛᱮ ᱠᱚ, ᱡᱚᱛᱚ ᱠᱚᱜᱮ ᱡᱚᱦᱟᱨ᱾ ᱛᱮᱦᱮᱧ ᱟᱨ ᱢᱤᱫᱴᱟᱝ ᱱᱚᱣᱟ ᱱᱟᱣᱟ ᱵᱞᱚᱜ ᱵᱷᱤᱰᱤᱭᱳ ᱨᱮ᱾ ᱟᱨ ᱱᱤᱛᱚᱜ ᱫᱚ ᱱᱚᱜᱼᱚ ᱱᱚᱝᱠᱟ ᱥᱮᱛᱟᱜ ᱠᱚᱨᱮ ᱠᱷᱚᱱ ᱠᱟᱹᱢᱤ ᱮᱦᱚᱵ ᱦᱩᱭ ᱟᱠᱟᱱᱟ᱾ ᱟᱬᱜᱟᱛ ᱨᱮᱜᱮᱞᱤᱧ ᱵᱮᱨᱮᱫ ᱟᱠᱟᱱᱟ᱾ ᱵᱮᱨᱮᱫ ᱠᱟᱛᱮ ᱚᱲᱟᱜ ᱨᱮ ᱟᱹᱰᱤ ᱜᱟᱱ ᱠᱟᱹᱢᱤ ᱵᱟᱲᱟ ᱦᱩᱭᱩᱜ ᱠᱟᱱᱟ᱾ ᱤᱱᱟᱹ ᱯᱚᱨᱮ ᱱᱤᱛᱚᱜ ᱱᱚᱣᱟ ᱨᱚᱝᱜᱳᱞᱤ ᱠᱟᱹᱢᱤ ᱠᱚ ᱱᱟᱦᱟᱜ ᱦᱩᱭᱩᱜᱼᱟ᱾ ᱜᱟᱛᱮ ᱠᱚ, ᱟᱨ ᱟᱯᱮ ᱠᱚᱢᱟ ᱯᱮ ᱵᱟᱰᱟᱭ ᱜᱮᱭᱟ, ᱠᱟᱨᱛᱤᱠ ᱢᱟᱥ ᱦᱚᱸ ᱮᱦᱚᱵ ᱮᱱᱟ ᱟᱨ ᱱᱤᱛᱚᱜ ᱫᱚ ᱥᱮᱛᱟᱜ ᱫᱤᱱ ᱜᱮ ᱨᱚᱝᱜᱳᱞᱤ ᱠᱚ ᱵᱮᱱᱟᱭᱟ᱾ ᱟᱨ ᱟᱹᱞᱤᱧ ᱦᱚᱸᱞᱤᱧ ᱵᱮᱱᱟᱣᱟ ᱨᱚᱝᱜᱳᱞᱤ ᱥᱮᱛᱟᱜ ᱵᱮᱲᱟ᱾ ᱧᱮᱞ ᱫᱟᱲᱮᱭᱟᱜ ᱠᱟᱱᱟ ᱯᱮ, ᱚᱱᱟ ᱠᱷᱟᱹᱛᱤᱨ ᱡᱟᱶᱟᱭ ᱛᱟᱹᱠᱤᱱ ᱩᱱᱟᱹᱜ ᱰᱷᱮᱨ ᱨᱚᱝᱜᱳᱞᱤ ᱠᱤᱱ ᱟᱹᱜᱩ ᱟᱠᱟᱫ ᱞᱤᱧᱟ᱾ ᱟᱨᱦᱚᱸ ᱱᱚᱰᱮ ᱢᱮᱱᱟᱜ ᱜᱮᱭᱟ, ᱱᱚᱜᱼᱚᱭ ᱛᱟᱨᱟ᱾ ᱮᱦᱚᱵ ᱱᱚᱰᱮ ᱞᱤᱧ ᱥᱟᱢᱵᱟᱣᱟ, ᱤᱱᱟᱹ ᱯᱚᱨᱮ ᱨᱚᱝᱜᱳᱞᱤ ᱱᱟᱦᱟᱜ ᱞᱤᱧ ᱵᱮᱱᱟᱣᱟ᱾ ᱪᱮᱫ ᱞᱮᱠᱟ ᱞᱤᱧ ᱵᱮᱱᱟᱣᱮᱫᱼᱟ, ᱪᱮᱫ ᱞᱮᱠᱟ ᱫᱚ ᱵᱟᱝᱜᱮ, ᱟᱯᱮ ᱱᱟᱦᱟᱜ ᱠᱚᱢᱮᱱᱴ ᱨᱮ ᱛᱟᱵᱚᱱ ᱞᱟᱹᱭ ᱯᱮ, ᱪᱮᱦᱨᱟ ᱧᱮᱞᱚᱜ ᱠᱟᱱᱟ ᱥᱮ ᱵᱟᱝᱟ, ᱜᱟᱱᱮᱫᱼᱟ ᱥᱮ ᱞᱤᱧ ᱵᱟᱝᱜᱮ᱾ ᱱᱤᱛᱚᱜ ᱫᱚᱞᱤᱧ ᱥᱟᱢᱵᱟᱣ ᱵᱟᱲᱟ ᱜᱚᱫ ᱞᱮᱜᱮ᱾ ᱜᱟᱛᱮ ᱠᱚ, ᱯᱮᱯᱚᱨ ᱛᱮ ᱪᱩᱝᱜᱤ ᱞᱤᱧ ᱵᱮᱱᱟᱣ ᱠᱮᱜᱼᱟ ᱟᱨ ᱱᱤᱛᱚᱜ ᱫᱚ ᱨᱚᱝᱜᱳᱞᱤ ᱱᱚᱣᱟ ᱨᱮᱞᱤᱧ ᱥᱟᱢᱵᱟᱣᱟ, ᱟᱨ ᱵᱟᱠᱷᱟᱱ ᱥᱟᱢᱵᱟᱣ ᱜᱮ ᱵᱟᱭ ᱜᱟᱱᱚᱜᱼᱟ᱾ ᱱᱚᱣᱟ ᱛᱮᱜᱮ ᱫᱩᱞ ᱠᱟᱛᱮ ᱞᱤᱧ ᱥᱟᱢᱵᱟᱣᱟ᱾ ᱟᱨᱟᱜ ᱠᱟᱞᱟᱨ ᱱᱤᱛᱚᱜ ᱫᱚᱞᱤᱧ ᱯᱮᱨᱮᱡᱮᱜᱼᱟ᱾ ᱜᱟᱛᱮ ᱠᱚ, ᱪᱚ ᱛᱚᱵᱮ ᱱᱤᱛᱚᱜ ᱫᱚ ᱨᱚᱝᱜᱳᱞᱤ ᱠᱚᱞᱤᱧ ᱥᱟᱢᱵᱟᱣ ᱵᱟᱲᱟ ᱞᱮᱜᱮ, ᱛᱟᱨᱯᱚᱨᱮ ᱱᱟᱦᱟᱜ ᱵᱷᱤᱰᱤᱭᱳ ᱨᱮᱵᱚᱱ ᱧᱮᱞᱟ ᱪᱮᱫ ᱞᱮᱠᱟ ᱨᱚᱝᱜᱳ ᱠᱚᱞᱤᱧ ᱵᱮᱱᱟᱣᱮᱫᱼᱟ᱾ ᱜᱟᱛᱮ ᱠᱚ, ᱱᱮ ᱱᱤᱱᱟᱹᱜ ᱦᱟᱹᱵᱤᱡ ᱰᱤᱡᱟᱭᱤᱱ ᱞᱤᱧ ᱵᱮᱱᱟᱣ ᱠᱟᱜᱼᱟ, ᱟᱨᱦᱚᱸ ᱢᱟᱲᱟᱝ ᱥᱮᱫ ᱵᱮᱱᱟᱣ ᱨᱮᱱᱟᱜ ᱢᱮᱱᱟᱜᱼᱟ᱾ ᱜᱟᱛᱮ ᱠᱚ, ᱱᱤᱛᱚᱜ ᱫᱚ ᱰᱤᱡᱟᱭᱤᱱ ᱞᱤᱧ ᱵᱮᱱᱟᱣ ᱦᱩᱭ ᱠᱮᱜᱼᱟ, ᱞᱤᱧ ᱫᱮᱠᱷᱟᱣ ᱟᱯᱮᱭᱟ᱾ ᱱᱚᱜᱼᱚ ᱱᱚᱝᱠᱟ ᱰᱤᱡᱟᱭᱤᱱ ᱞᱤᱧ ᱵᱮᱱᱟᱣ ᱠᱟᱜᱼᱟ᱾ ᱰᱤᱡᱟᱭᱤᱱ ᱯᱮ ᱠᱩᱥᱤᱭᱟᱜ ᱠᱟᱱᱟ ᱪᱮ ᱵᱟᱝᱟ ᱜᱟᱛᱮ ᱠᱚ, ᱠᱚᱢᱮᱱᱴ ᱨᱮ ᱱᱟᱦᱟᱜ ᱛᱟᱵᱚ ᱞᱟᱹᱭ ᱯᱮ᱾ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱠᱤᱱ ᱠᱟᱱᱟ, ᱪᱮᱫ ᱠᱤᱱ ᱪᱷᱩᱴᱟᱹᱣ ᱟᱠᱟᱱᱟ? ᱨᱟᱝᱜᱳᱞᱤ ᱵᱮᱱᱟᱣ ᱞᱤᱧ ᱪᱷᱩᱴᱟᱹᱣ ᱟᱠᱟᱱᱟ᱾ ᱱᱤᱛᱚᱜ ᱫᱚ ᱠᱟᱨᱛᱤᱠ ᱢᱟᱥ ᱮᱦᱚᱵ ᱮᱱᱟ ᱥᱮ, ᱮᱱᱠᱷᱟᱱ ᱨᱟᱝᱜᱳᱞᱤ ᱵᱮᱱᱟᱣ 7 ᱫᱤᱱ ᱞᱮᱠᱟ ᱵᱮᱱᱟᱣ ᱦᱩᱭᱩᱜᱼᱟ ᱱᱟᱦᱟᱜ᱾ ᱚᱠᱚᱭ ᱛᱤᱱᱟᱹᱜ ᱫᱤᱱ ᱵᱮᱱᱟᱣᱟᱭ, ᱱᱤᱡᱮᱨ ᱪᱮᱛᱟᱱ ᱨᱮ ᱰᱤᱯᱮᱱᱰᱟᱭ᱾ ᱟᱨ ᱱᱤᱛᱚᱜ ᱫᱚᱞᱤᱧ ᱵᱮᱱᱟᱣ ᱦᱩᱭ ᱜᱚᱫ ᱠᱮᱜᱼᱟ, ᱮᱱᱟᱝ ᱠᱷᱚᱱ ᱞᱤᱧ ᱪᱷᱩᱴᱟᱹᱣ ᱟᱠᱟᱱᱟ᱾ ᱟᱨ ᱪᱮᱫ ᱞᱮᱠᱟ ᱯᱮ ᱧᱮᱞᱮᱜᱼᱟ ᱜᱟᱛᱮ ᱠᱚ? ᱪᱮᱨᱦᱟ ᱯᱮ ᱧᱮᱞᱮᱫ ᱠᱷᱟᱱ ᱞᱟᱭᱤᱠ ᱯᱮ ᱛᱟᱵᱚᱱ, ᱟᱨ ᱠᱚᱢᱮᱱᱴ ᱨᱮ ᱱᱤᱦᱟᱹᱛ ᱛᱟᱵᱚ ᱞᱟᱹᱭ ᱯᱮ᱾ ᱟᱨ ᱱᱚᱰᱮ ᱫᱚ ᱛᱟᱹᱞᱤᱧ ᱛᱤᱱᱟᱹᱜ ᱰᱷᱮᱨ ᱰᱟᱵᱟ ᱠᱚ ᱛᱟᱨᱟ᱾ ᱱᱚᱣᱟ ᱰᱟᱵᱟ ᱨᱮᱞᱤᱧ ᱥᱟᱢᱵᱟᱣ ᱟᱠᱟᱫ ᱠᱚᱣᱟ ᱡᱚᱛᱚ ᱠᱟᱞᱟᱨ᱾ ᱱᱚᱣᱟ ᱫᱚ ᱛᱟᱹᱞᱤᱧ ᱡᱩᱜᱟᱹᱲ᱾ ᱛᱤᱱᱟᱹᱜ ᱰᱷᱮᱨ ᱠᱟᱞᱟᱨ ᱡᱟᱶᱟᱭ ᱛᱟᱹᱠᱤᱱ ᱠᱤᱱ ᱟᱹᱜᱩ ᱟᱠᱟᱫ ᱞᱤᱧᱟ, ᱠᱷᱩᱵ ᱰᱷᱮᱨ ᱠᱤᱱ ᱟᱹᱜᱩ ᱟᱠᱟᱫ ᱞᱤᱧᱟ ᱠᱟᱞᱟᱨ᱾ ᱱᱚᱜᱼᱚᱭ ᱛᱟᱨᱟ ᱱᱚᱜᱼᱚ ᱱᱚᱝᱠᱟ ᱠᱤᱱ ᱵᱮᱱᱟᱣ ᱟᱠᱟᱫ, ᱮᱱᱟᱝ ᱠᱷᱚᱱ ᱠᱤᱱ ᱪᱷᱩᱴᱟᱹᱣ ᱟᱠᱟᱱᱟ ᱮᱠᱞᱟ ᱨᱮ᱾ ᱟᱹᱞᱤᱧ ᱢᱟ ᱠᱟᱹᱢᱤ ᱞᱤᱧ ᱪᱟᱞᱟᱣ ᱞᱮᱱᱟ, ᱮᱠᱞᱟ ᱨᱮᱠᱤᱱ ᱪᱷᱩᱴᱟᱹᱣ ᱟᱠᱟᱱᱟ ᱵᱮᱪᱟᱨᱟ᱾ ᱱᱚᱜᱼᱚᱭ ᱱᱚᱰᱮ ᱠᱤᱱ ᱠᱚ ᱵᱮᱱᱟᱣ ᱟᱠᱟᱫᱼᱟ, ᱱᱚᱜᱼᱚᱭ ᱛᱟᱨᱟ ᱱᱚᱛᱮ ᱨᱮ᱾ ᱚᱠᱟ ᱵᱮᱥ ᱯᱮ ᱧᱮᱞᱮᱫᱼᱟ, ᱠᱚᱢᱮᱱᱴ ᱨᱮ ᱞᱟᱹᱭ ᱛᱟᱵᱚᱱ ᱯᱮ᱾ ᱱᱚᱣᱟ ᱪᱮ? ᱟᱨ ᱱᱚᱛᱮ ᱨᱮᱫᱚ ᱯᱩᱨᱟᱹ ᱛᱟᱨᱟᱞ ᱵᱟᱥᱟᱞ ᱪᱟᱵᱟ ᱟᱠᱟᱫᱟᱹᱧ᱾ ᱱᱚᱛᱮᱱᱟᱜ ᱚᱵᱚᱥᱛᱟ ᱫᱚ ᱟᱹᱰᱤ ᱠᱷᱟᱨᱟᱯ ᱜᱮᱭᱟ᱾ ᱱᱤᱭᱟᱹ ᱵᱮᱱᱟᱣ ᱵᱟᱠᱷᱨᱟ ᱛᱮ ᱛᱤᱱᱟᱹᱜ ᱰᱷᱮᱨ ᱡᱩᱜᱟᱹᱲ ᱫᱚᱨᱠᱟᱨᱚᱜ ᱠᱟᱱ ᱛᱟᱦᱮᱸᱫ᱾ ᱟᱹᱰᱤ ᱰᱷᱮᱨ ᱞᱤᱧ ᱠᱷᱩᱞᱟᱹᱣ ᱟᱠᱟᱫᱼᱟ ᱠᱟᱞᱟᱨ ᱠᱚ᱾ ᱠᱟᱨᱛᱤᱠ ᱢᱟᱥ ᱨᱮ ᱟᱯᱮ ᱫᱚ ᱨᱚᱝᱜᱳᱞᱤ ᱯᱮ ᱵᱮᱱᱟᱣᱟ ᱪᱮ ᱵᱟᱝᱜᱮ? ᱟᱞᱮ ᱱᱚᱛᱮ ᱫᱚ ᱡᱚᱛᱚ ᱦᱚᱲ ᱠᱚ ᱵᱮᱱᱟᱣᱟ, ᱮᱱᱠᱷᱟᱱ ᱫᱚ ᱟᱹᱞᱤᱧ ᱦᱚᱸᱞᱤᱧ ᱵᱮᱱᱟᱣᱮᱫᱼᱟ ᱨᱚᱝᱜᱳᱞᱤ᱾ ᱵᱮᱥ ᱵᱩᱡᱷᱟᱹᱜᱼᱟ ᱵᱮᱱᱟᱣ ᱞᱮᱠᱷᱟᱱ, ᱨᱟᱹᱥᱠᱟᱹ ᱜᱮ, ᱡᱚᱛᱚ ᱦᱚᱲ ᱯᱟᱨᱟᱵᱽ ᱞᱮᱠᱟ ᱵᱩᱡᱷᱟᱹᱜᱼᱟ᱾ ᱟᱫᱚ ᱡᱚᱛᱚ ᱦᱚᱲ ᱵᱮᱱᱟᱣ ᱞᱮᱠᱷᱟᱱ ᱡᱚᱛᱚ ᱦᱚᱲᱟᱜ ᱫᱩᱣᱟᱹᱨ ᱨᱮ ᱨᱚᱝᱜᱳᱞᱤ ᱠᱟᱞᱟᱨ ᱛᱟᱦᱮᱱᱟ᱾ ᱱᱤᱛᱚᱜ ᱫᱚ ᱟᱹᱨᱩᱵ ᱥᱟᱯᱷᱟ ᱵᱟᱲᱟ ᱦᱩᱭᱩᱜᱼᱟ ᱟᱫᱚ᱾ ᱜᱟᱛᱮ ᱠᱚ, ᱱᱤᱛᱚᱜ ᱫᱚ ᱫᱩᱲᱩᱵ ᱵᱟᱲᱟ ᱟᱠᱟᱱᱟᱹᱧ᱾ ᱱᱤᱛᱚᱜ ᱫᱚ ᱠᱟᱹᱡ ᱨᱮᱥᱴ ᱤᱧ ᱤᱫᱤᱭᱮᱜᱼᱟ᱾ ᱚᱲᱟᱜ ᱨᱮ ᱛᱟᱹᱞᱤᱧ ᱟᱨᱦᱚᱸ ᱟᱹᱰᱤ ᱜᱟᱱ ᱠᱟᱹᱢᱤ ᱢᱮᱱᱟᱜᱼᱟ᱾ ᱮᱱᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱜᱮᱞᱤᱧ ᱢᱩᱪᱟᱹᱫᱮᱜᱼᱟ᱾ ᱵᱷᱤᱰᱤᱭᱳ ᱵᱮᱥ ᱯᱮ ᱵᱩᱡᱷᱟᱹᱣ ᱠᱷᱟᱱ ᱞᱟᱭᱤᱠ ᱯᱮ, ᱥᱮᱭᱟᱨ ᱯᱮ ᱟᱨ ᱛᱟᱵᱚ ᱠᱚᱢᱮᱱᱴ ᱯᱮ᱾ ᱟᱨ ᱛᱮᱦᱮᱧᱟᱜ ᱨᱚᱝᱜᱳᱞᱤ ᱰᱤᱡᱟᱭᱤᱱ ᱡᱩᱫᱤ ᱯᱮ ᱠᱩᱥᱤᱭᱟᱠᱟᱜᱼᱟ, ᱮᱱᱠᱷᱟᱱ ᱛᱟᱵᱚ ᱠᱚᱢᱮᱱᱴ ᱨᱮ ᱞᱟᱹᱭ ᱯᱮ᱾ ᱟᱨᱦᱚᱸ ᱡᱩᱫᱤ ᱟᱯᱮ ᱧᱮᱞ ᱥᱟᱱᱟᱭᱮᱫ ᱯᱮᱭᱟ ᱵᱮᱥ ᱵᱮᱥ ᱨᱚᱝᱜᱳᱞᱤ ᱰᱤᱡᱟᱭᱤᱱ, ᱮᱱᱠᱷᱟᱱ ᱛᱟᱵᱚ ᱠᱚᱢᱮᱱᱴ ᱨᱮ ᱞᱟᱹᱭ ᱯᱮ᱾ ᱟᱨᱦᱚᱸ ᱵᱷᱟᱹᱜᱤ ᱵᱷᱟᱹᱜᱤ ᱨᱚᱝᱜᱳᱞᱤ ᱰᱤᱡᱟᱭᱤᱱ ᱟᱯᱮ ᱵᱟᱠᱷᱨᱟ ᱞᱤᱧ ᱵᱮᱱᱟᱣᱟ᱾ ᱪᱚ ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱰᱮ ᱜᱮᱞᱤᱧ ᱢᱩᱪᱟᱹᱫᱮᱜᱼᱟ᱾ ᱵᱟᱭ ᱵᱟᱭ᱾